ᱦᱟᱭ ᱯᱷᱨᱮᱱᱰ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱞᱟᱹᱭ ᱟᱯᱮᱭᱟᱹᱧ, ᱤᱧ ᱢᱮᱛᱟ ᱯᱮᱭᱟᱹᱧ, ᱛᱮᱦᱮᱧᱟᱜ ᱵᱷᱤᱰᱤᱭᱳ ᱨᱮ ᱟᱵᱚ ᱡᱟᱦᱟᱸ ᱵᱷᱤᱰᱤᱭᱳ ᱠᱚ ᱛᱮᱭᱟᱨ ᱜᱮᱭᱟ ᱵᱚ, ᱟᱵᱚ ᱡᱟᱦᱟᱸ ᱵᱷᱤᱰᱤᱭᱳ ᱠᱚ ᱛᱮᱭᱟᱨ ᱠᱟᱛᱮ ᱤᱭᱩᱴᱩᱵᱽ ᱨᱮ ᱟᱯᱞᱳᱰ ᱜᱮᱭᱟ ᱵᱚ, ᱛᱟᱨᱯᱚᱨᱮ ᱡᱮ ᱯᱟᱵᱽᱞᱤᱥ ᱜᱮᱭᱟ ᱵᱚ, ᱤᱱᱟᱹ ᱠᱚ ᱵᱷᱤᱰᱤᱭᱳ ᱟᱵᱚ ᱥᱮᱭᱟᱨ ᱜᱮᱭᱟ ᱵᱚ, ᱤᱱᱟᱹ ᱥᱮᱭᱟᱨ ᱵᱷᱟᱜᱤᱭᱟ ᱥᱮ ᱵᱟᱝ ᱥᱮᱭᱟᱨ ᱵᱟᱝ ᱵᱷᱟᱜᱤᱭᱟ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱞᱟᱹᱭ ᱟᱯᱮᱭᱟ᱾ ᱧᱮᱞ ᱯᱮ ᱜᱟᱛᱮ ᱠᱚ, ᱟᱯᱮ ᱡᱟᱦᱟᱸᱭ ᱤᱭᱩᱴᱩᱵᱽ ᱠᱨᱤᱭᱮᱴᱟᱨ, ᱟᱯᱮ ᱡᱟᱦᱟᱸᱭ ᱟᱯᱮᱭᱟᱜ ᱢᱤᱫᱴᱤᱝ ᱠᱚᱱᱴᱮᱱᱴ ᱠᱨᱤᱭᱮᱴᱟᱨ ᱠᱟᱱᱟ ᱯᱮ, ᱧᱮᱞ ᱯᱮ, ᱟᱯᱮ ᱡᱟᱦᱟᱸ ᱵᱷᱤᱰᱤᱭᱳ ᱮᱠᱥᱯᱳᱨᱴ ᱠᱟᱛᱮ ᱛᱮᱭᱟᱨ ᱠᱟᱫᱟ ᱯᱮ, ᱟᱯᱮᱭᱟᱜ ᱠᱚᱱᱴᱮᱱᱴ ᱡᱩᱫᱤ ᱵᱷᱤᱰᱤᱭᱳ ᱨᱮᱱᱟᱜ ᱵᱷᱟᱜᱤ ᱛᱟᱦᱮᱱᱟ, ᱛᱟᱦᱚᱞᱮ ᱵᱷᱤᱰᱤᱭᱳ ᱥᱮᱭᱟᱨ ᱯᱮ᱾ ᱥᱮᱭᱟᱨ ᱞᱮᱠᱷᱟᱱ ᱡᱟᱦᱟᱸᱭ ᱜᱮ ᱡᱩᱫᱤ ᱠᱞᱤᱠ ᱠᱟᱛᱮ ᱵᱚᱞᱚᱱᱟᱭ, ᱛᱟᱦᱚᱞᱮ ᱱᱤᱭᱟᱹ ᱵᱷᱤᱰᱤᱭᱳ ᱧᱮᱞ ᱫᱟᱲᱮᱭᱟᱜᱼᱟᱭ᱾ ᱟᱨ ᱟᱢ ᱡᱩᱫᱤ ᱵᱟᱝ ᱥᱮᱭᱟᱨᱟᱢ, ᱛᱟᱦᱚᱞᱮ ᱟᱢᱟᱜ ᱵᱷᱤᱰᱤᱭᱳ ᱠᱚ ᱤᱭᱩᱴᱩᱵᱽ ᱨᱮ ᱟᱯᱞᱳᱰ ᱮᱢ, ᱤᱭᱩᱴᱩᱵᱽ ᱨᱮᱱᱟᱜ ᱟᱞᱜᱳᱨᱤᱛᱷᱚᱢ ᱮᱢᱚᱱ ᱥᱤᱥᱴᱮᱢ ᱜᱮᱭᱟ ᱡᱮ ᱟᱢᱟᱜ ᱵᱷᱤᱰᱤᱭᱳ ᱫᱚ ᱫᱷᱤᱨᱮ ᱫᱷᱤᱨᱮ ᱵᱷᱟᱭᱨᱟᱞᱚᱜᱼᱟ, ᱦᱚᱴ ᱢᱮᱱᱛᱮ ᱪᱚᱴ ᱠᱚᱨᱮ ᱫᱚ ᱵᱟᱝ ᱵᱷᱟᱭᱨᱟᱞᱚᱜ ᱛᱟᱢᱟ᱾ ᱤᱱᱟᱹ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱡᱩᱫᱤ ᱢᱚᱱᱮᱭᱟᱯᱮ ᱟᱯᱮᱭᱟᱜ ᱵᱷᱤᱰᱤᱭᱳ ᱥᱮᱭᱟᱨ ᱟᱯᱮ, ᱥᱮᱭᱟᱨ ᱟᱯᱮ, ᱠᱤᱱᱛᱩ ᱥᱮᱭᱟᱨ ᱫᱚ ᱵᱟᱝ ᱵᱷᱟᱜᱤᱭᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱵᱚᱣᱟᱜ ᱵᱷᱤᱰᱤᱭᱳ ᱠᱚ, ᱟᱵᱚ ᱡᱟᱦᱟᱸ ᱴᱮᱠ ᱵᱷᱤᱰᱤᱭᱳ ᱵᱮᱱᱟᱣ ᱫᱟᱵᱚ, ᱤᱧ ᱟᱢ ᱞᱮᱠᱟᱱ ᱡᱟᱦᱟᱸ ᱥᱟᱱᱟᱢ ᱤᱭᱩᱴᱩᱵᱟᱨ ᱢᱮᱱᱟᱜ ᱵᱚᱱᱟ, ᱟᱵᱚ ᱡᱟᱦᱟᱸ ᱴᱮᱠ ᱵᱷᱤᱰᱤᱭᱳ ᱵᱮᱱᱟᱣ ᱫᱟᱵᱚ, ᱤᱱᱟᱹ ᱴᱮᱠ ᱵᱷᱤᱰᱤᱭᱳ ᱟᱵᱚ ᱥᱟᱵ ᱢᱮ ᱯᱷᱮᱥᱵᱩᱠ ᱨᱮ, ᱥᱟᱵ ᱢᱮ ᱟᱹᱰᱤᱜᱟᱱ ᱯᱷᱮᱥᱵᱩᱠ ᱜᱨᱩᱯ ᱨᱮ ᱡᱚᱭᱮᱱ ᱟᱠᱟᱱᱟ ᱵᱚ, ᱠᱤᱝᱵᱟ ᱦᱳᱣᱟᱴᱥᱮᱯ ᱨᱮ ᱟᱹᱰᱤᱜᱟᱱ ᱜᱨᱩᱯ ᱨᱮ ᱡᱚᱭᱮᱱ ᱢᱮᱱᱟᱜ ᱵᱚᱱᱟ᱾ ᱛᱚ ᱡᱚᱭᱮᱱ ᱢᱮᱱᱟᱜ ᱵᱚᱱᱟ, ᱪᱤᱠᱟᱹ ᱠᱟᱱᱟ? ᱡᱚᱭᱮᱱ ᱢᱮᱱᱟᱜ ᱵᱚᱱᱟ, ᱱᱚᱰᱮ ᱟᱵᱚᱣᱟᱜ ᱢᱤᱫᱴᱤᱝ ᱤᱭᱩᱴᱩᱵᱽ ᱠᱷᱚᱱᱟᱜ, ᱚᱱᱟ ᱤᱭᱩᱴᱩᱵᱽ ᱨᱮ ᱪᱟᱞᱟᱣ ᱠᱟᱛᱮ ᱵᱷᱤᱰᱤᱭᱳ ᱧᱮᱞ ᱧᱮᱞ ᱛᱮ ᱢᱤᱫᱴᱤᱝ ᱵᱷᱤᱰᱤᱭᱳ ᱥᱮᱭᱟᱨ ᱠᱟᱫᱟ ᱵᱚ, ᱠᱤᱝᱵᱟ ᱤᱭᱩᱴᱩᱵᱽ ᱠᱷᱚᱱᱟᱜ ᱢᱤᱫᱴᱤᱝ ᱞᱤᱝᱠ ᱠᱚᱯᱤ ᱠᱟᱛᱮ ᱚᱱᱟ ᱵᱷᱤᱰᱤᱭᱳ ᱴᱟᱜ, ᱞᱤᱝᱠ ᱴᱟᱜ ᱥᱮᱭᱟᱨ ᱠᱟᱫᱟ ᱵᱚ᱾ ᱞᱤᱝᱠ ᱥᱮᱭᱟᱨ ᱞᱮᱠᱷᱟᱱ ᱪᱤᱠᱟᱹᱜ ᱠᱟᱱᱟ? ᱚᱱᱟ ᱵᱷᱤᱰᱤᱭᱳ ᱨᱮ ᱡᱚᱠᱷᱚᱱ ᱦᱚᱲ ᱠᱚ ᱡᱚᱠᱷᱚᱱ ᱠᱞᱤᱠ ᱮᱫᱟ ᱠᱚ, ᱠᱞᱤᱠ ᱠᱟᱛᱮ ᱵᱚᱞᱚᱱ ᱠᱟᱱᱟ ᱠᱚ, ᱠᱞᱤᱠ ᱠᱟᱛᱮ ᱵᱚᱞᱚ ᱞᱮᱠᱷᱟᱱ ᱪᱤᱠᱟᱹᱜ ᱠᱟᱱᱟ? ᱵᱷᱤᱰᱤᱭᱳ ᱴᱟᱜ ᱵᱟᱠᱚ ᱧᱮᱞᱮᱜᱼᱟ ᱠᱚ, ᱡᱟᱥᱴ ᱠᱚᱭᱮᱠ ᱥᱮᱠᱮᱱᱰ, ᱦᱚᱭᱛᱳ 5 ᱥᱮᱠᱮᱱᱰ, 10 ᱥᱮᱠᱮᱱᱰ ᱱᱚᱝᱠᱟ ᱧᱮᱞᱮᱜᱼᱟ ᱠᱚ, ᱠᱞᱤᱠ ᱠᱟᱛᱮ ᱜᱮ ᱵᱚᱞᱚ ᱠᱟᱛᱮ ᱟᱨ ᱩᱰᱩᱠ ᱨᱩᱣᱟᱹᱲᱚᱜ ᱠᱟᱱᱟ ᱠᱚ᱾ ᱪᱤᱠᱟᱹᱜ ᱠᱟᱱᱟ? ᱠᱞᱤᱠ ᱨᱮᱴ ᱫᱚᱢᱮ ᱧᱩᱨᱩᱜ ᱠᱟᱱᱟ, ᱫᱚᱢᱮ ᱧᱩᱨᱩᱜ ᱠᱟᱱ ᱠᱷᱟᱱ ᱪᱤᱠᱟᱹᱜ ᱠᱟᱱᱟ? ᱵᱷᱤᱰᱤᱭᱳ ᱴᱟᱜ ᱰᱟᱣᱩᱱᱚᱜ ᱠᱟᱱᱟ, ᱵᱷᱤᱰᱤᱭᱳ ᱴᱟᱜ ᱨᱮᱝᱠ ᱪᱟᱱᱥ ᱜᱮ ᱵᱟᱭ ᱦᱟᱛᱟᱣ ᱮᱫᱟ, ᱨᱮᱝᱠ ᱯᱩᱪᱷᱟᱹᱜ ᱠᱟᱱᱟ, ᱚᱱᱟ ᱵᱷᱤᱰᱤᱭᱳ ᱯᱩᱨᱟᱹ ᱰᱟᱣᱩᱱᱚᱜ ᱠᱟᱱᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱤᱱᱟᱹ ᱥᱚᱵ ᱠᱟᱨᱚᱱ ᱛᱮ ᱵᱷᱤᱰᱤᱭᱳ ᱥᱮᱭᱟᱨ ᱨᱮᱱᱟᱜ ᱫᱚᱨᱠᱟᱨ ᱜᱮ ᱵᱟᱝ ᱠᱟᱱᱟ᱾ ᱵᱷᱤᱰᱤᱭᱳ ᱛᱤᱥ ᱨᱮᱝᱠᱚᱜᱼᱟ? ᱟᱨ ᱟᱯᱮ ᱡᱩᱫᱤ ᱢᱚᱱᱮᱭᱟᱯᱮ ᱡᱮ ᱵᱷᱤᱰᱤᱭᱳ ᱥᱮᱭᱟᱨ ᱜᱮ ᱦᱩᱭᱩᱜᱼᱟ ᱢᱟᱥᱴ, ᱛᱟᱦᱚᱞᱮ ᱤᱧ ᱞᱟᱹᱭ ᱟᱯᱮ ᱠᱟᱹᱱᱟᱹᱧ, ᱟᱯᱮ ᱚᱱᱠᱟᱱ ᱦᱚᱲ ᱴᱷᱮᱱ ᱥᱮᱭᱟᱨ ᱯᱮ, ᱚᱱᱠᱟᱱ ᱯᱷᱨᱮᱱᱰ ᱠᱚ ᱴᱷᱮᱱ ᱥᱮᱭᱟᱨ ᱯᱮ, ᱚᱠᱚᱭ ᱴᱮᱠ ᱨᱤᱞᱮᱴᱮᱰ ᱵᱷᱤᱰᱤᱭᱳ ᱠᱚ ᱧᱮᱞᱟ ᱠᱚ᱾ ᱟᱯᱮ ᱚᱱᱠᱟᱱ ᱦᱚᱲ ᱴᱷᱮᱱ ᱥᱮᱭᱟᱨ ᱯᱮ, ᱴᱮᱠ ᱨᱤᱞᱮᱴᱮᱰ ᱵᱚᱞᱚ ᱠᱤ ᱡᱟᱦᱟᱱ ᱵᱞᱚᱜ ᱵᱷᱤᱰᱤᱭᱳ ᱵᱚᱞᱚ, ᱡᱟᱦᱟᱱ ᱠᱚᱢᱮᱰᱤ, ᱡᱟᱦᱟᱱ ᱵᱷᱤᱰᱤᱭᱳ ᱜᱮ ᱦᱚᱲ ᱧᱮᱞᱟ ᱠᱚ, ᱟᱢ ᱱᱚᱝᱠᱟᱱ ᱦᱚᱲ ᱥᱮᱭᱟᱨ ᱟᱠᱚ ᱢᱮ, ᱟᱢᱨᱮᱱ ᱱᱚᱝᱠᱟᱱ ᱯᱷᱨᱮᱱᱰ ᱛᱟᱠᱚ ᱴᱷᱮᱱ ᱥᱮᱭᱟᱨ ᱟᱠᱚ ᱢᱮ, ᱚᱠᱚᱭ ᱦᱚᱲ ᱧᱮᱞᱟ ᱠᱚ ᱱᱚᱝᱠᱟᱱ ᱦᱚᱲ ᱴᱷᱮᱱ ᱥᱮᱭᱟᱨ ᱟᱠᱚ ᱢᱮ᱾ ᱚᱱᱟᱜᱮ ᱤᱧᱟᱹᱜ ᱠᱟᱛᱷᱟ ᱫᱚ᱾ ᱟᱨ ᱚᱱᱟ ᱠᱷᱟᱹᱛᱤᱨ ᱛᱮ ᱜᱟᱛᱮ ᱠᱚ, ᱤᱧ ᱞᱟᱹᱭ ᱟᱯᱮ ᱠᱟᱱᱟ, ᱤᱧᱟᱹᱜ ᱯᱟᱦᱴᱟ ᱥᱮᱱ ᱠᱷᱚᱱ ᱟᱯᱮ ᱴᱷᱮᱱ ᱟᱨᱫᱟᱥ ᱛᱟᱦᱮᱱ ᱠᱟᱱᱟ, ᱟᱯᱮᱭᱟᱜ ᱵᱷᱤᱰᱤᱭᱳ ᱠᱚ ᱢᱟᱛ ᱥᱮᱭᱟᱨ ᱠᱟᱨᱚ᱾ ᱟᱯᱮᱭᱟᱜ ᱵᱷᱤᱰᱤᱭᱳ ᱠᱚ ᱥᱮᱭᱟᱨ ᱜᱮ ᱫᱚᱨᱠᱟᱨ ᱜᱮ ᱵᱟᱝ ᱵᱟᱹᱪᱩᱜᱼᱟ, ᱥᱮᱭᱟᱨ ᱦᱚᱸ ᱵᱟᱝ ᱥᱮᱭᱟᱨ ᱟᱯᱮ᱾ ᱟᱯᱮᱭᱟᱜ ᱵᱷᱤᱰᱤᱭᱳ ᱠᱚ ᱡᱟᱦᱟᱸ ᱜᱮ ᱵᱷᱤᱭᱩ ᱦᱤᱡᱩᱜ ᱠᱟᱱᱟ, 10 ᱦᱩᱭᱩᱜ, 15 ᱦᱩᱭᱩᱜ, ᱡᱟᱦᱟᱸ ᱵᱷᱤᱰᱤᱭᱳ ᱵᱷᱤᱭᱩ ᱦᱤᱡᱩᱜ ᱠᱟᱱᱟ, ᱤᱱᱟᱹᱜᱮ ᱟᱹᱰᱤ ᱵᱷᱟᱹᱜᱤᱭᱟ᱾ ᱠᱚᱢ ᱵᱷᱤᱭᱩ ᱦᱤᱡᱩᱜ ᱠᱟᱱᱟ, ᱠᱚᱢ ᱜᱮᱭᱟ ᱠᱚ, ᱟᱵᱚᱨᱮᱱ ᱮᱠᱴᱤᱵᱷ ᱤᱭᱩᱡᱟᱨ ᱠᱚ ᱠᱚᱢ ᱜᱮᱭᱟ ᱠᱚ, ᱚᱱᱟ ᱠᱷᱟᱹᱛᱤᱨ ᱛᱮ ᱟᱵᱚᱣᱟᱜ ᱵᱷᱤᱰᱤᱭᱳ ᱨᱮᱱᱟᱜ ᱵᱷᱤᱭᱩᱡᱽ ᱠᱚ ᱠᱚᱢ ᱦᱤᱡᱩᱜ ᱠᱟᱱᱟ ᱠᱚ, ᱚᱱᱟᱜᱮ ᱥᱟᱵᱷᱟᱵᱤᱠ᱾ ᱛᱚ ᱴᱮᱱᱥᱮᱱ ᱦᱟᱛᱟᱣ ᱨᱮᱱᱟᱜ ᱠᱳᱱᱳ ᱫᱚᱨᱠᱟᱨ ᱜᱮ ᱵᱟᱝ ᱠᱟᱱᱟ᱾ ᱛᱚᱵᱮ ᱤᱧ ᱤᱧᱟᱹᱜ ᱯᱟᱦᱴᱟ ᱥᱮᱱ ᱢᱤᱫᱴᱮᱱ ᱠᱟᱛᱷᱟ ᱜᱮ ᱟᱯᱮᱧ ᱥᱮᱭᱟᱨ ᱟᱯᱮ ᱠᱟᱱᱟ, ᱟᱯᱮ ᱤᱧ ᱡᱟᱦᱟᱸ ᱜᱮ ᱞᱟᱹᱭ ᱫᱟᱲᱮᱭᱟᱜᱼᱟ ᱯᱮ, ᱧᱮᱞ ᱯᱮ, ᱟᱯᱮᱭᱟᱜ ᱵᱷᱤᱰᱤᱭᱳ ᱠᱚ ᱵᱟᱝ ᱥᱮᱭᱟᱨ ᱟᱯᱮ᱾ ᱪᱮᱫᱟᱜ? ᱥᱮᱭᱟᱨ ᱞᱮᱠᱷᱟᱱ ᱟᱵᱚᱣᱟᱜ ᱵᱷᱤᱰᱤᱭᱳ ᱠᱚ ᱴᱮᱠ ᱰᱟᱣᱩᱱᱚᱜ ᱠᱟᱱᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮᱭᱟᱜ ᱵᱷᱤᱰᱤᱭᱳ ᱠᱚ ᱢᱟᱛ ᱥᱮᱭᱟᱨ ᱠᱟᱨᱚ᱾ ᱛᱚᱵᱮ ᱜᱟᱛᱮ ᱠᱚ, ᱤᱧ ᱞᱟᱹᱭ ᱫᱟᱹᱧ ᱢᱮ, ᱤᱧᱟᱹᱜ ᱠᱟᱛᱷᱟ ᱟᱸᱡᱚᱢ ᱯᱮ, ᱱᱚᱝᱠᱟ ᱫᱚ ᱵᱟᱝᱟ᱾ ᱧᱮᱞ ᱯᱮ, ᱟᱯᱮ ᱢᱤᱫᱴᱮᱱ ᱤᱭᱩᱴᱩᱵᱽ ᱠᱨᱤᱭᱮᱴᱟᱨ ᱠᱟᱱᱟ ᱯᱮ, ᱟᱯᱮ ᱢᱤᱫᱴᱮᱱ ᱵᱩᱡᱷᱟᱹᱣ ᱥᱩᱡᱷᱟᱹᱣ ᱠᱟᱛᱮ ᱜᱮ ᱤᱭᱩᱴᱩᱵᱽ ᱨᱮ ᱟᱬᱜᱚ ᱠᱟᱱᱟ ᱯᱮ, ᱟᱯᱮ ᱱᱤᱥᱪᱚᱭ ᱵᱩᱡᱷᱟᱹᱣ ᱠᱟᱛᱮ ᱯᱮ ᱤᱭᱩᱴᱩᱵᱽ ᱨᱮ ᱢᱤᱫᱴᱮᱱ ᱵᱷᱤᱰᱤᱭᱳ ᱛᱮᱭᱟᱨᱟ ᱯᱮ, ᱟᱯᱮ ᱵᱟᱲᱟᱭᱟ ᱯᱮ ᱚᱠᱟᱴᱟᱜ ᱠᱚᱨᱟᱣ ᱞᱮᱠᱷᱟᱱ ᱵᱷᱟᱜᱮ ᱦᱩᱭᱩᱜᱼᱟ, ᱚᱠᱟᱴᱟᱜ ᱠᱚᱨᱟᱣ ᱞᱮᱠᱷᱟᱱ ᱵᱟᱹᱲᱤᱡ ᱦᱩᱭᱩᱜᱼᱟ, ᱤᱱᱟᱹᱜᱮ ᱟᱯᱮ ᱠᱚᱨᱟᱭᱟ ᱯᱮ᱾ ᱚᱱᱟ ᱫᱚ ᱟᱯᱮ ᱪᱮᱛᱟᱱ ᱨᱮ ᱱᱤᱨᱵᱷᱚᱨ᱾ ᱤᱧ ᱢᱮᱱ ᱢᱮᱱᱛᱮ ᱤᱧᱟᱹᱜ ᱠᱟᱛᱷᱟ ᱜᱮ ᱟᱸᱡᱚᱢ ᱯᱮ, ᱱᱚᱝᱠᱟ ᱫᱚ ᱵᱟᱝᱟ᱾ ᱟᱯᱮ ᱚᱠᱟ ᱰᱤᱥᱤᱥᱮᱱ ᱦᱟᱛᱟᱣ ᱯᱮ, ᱱᱚᱣᱟ ᱰᱤᱥᱤᱥᱮᱱ ᱜᱮ ᱤᱧᱟᱹᱜ ᱢᱚᱱᱮ ᱦᱚᱭ ᱴᱷᱤᱠ ᱜᱮᱭᱟ᱾ ᱛᱚ ᱤᱧᱟᱹᱜ ᱚᱠᱟ ᱞᱟᱹᱭ ᱨᱮᱱᱟᱜ ᱛᱟᱦᱮᱸ ᱠᱟᱱ ᱛᱤᱧᱟᱹ, ᱱᱚᱣᱟ ᱞᱟᱹᱭᱟᱫ ᱯᱮᱭᱟᱹᱧ᱾ ᱛᱮᱦᱮᱧᱟᱜ ᱵᱷᱤᱰᱤᱭᱳ ᱫᱚ ᱚᱱᱟᱜᱮ ᱤᱧᱟᱹᱜ ᱞᱟᱹᱭ ᱨᱮᱱᱟᱜ ᱠᱟᱛᱷᱟ ᱛᱟᱦᱮᱸ ᱠᱟᱱᱟ᱾ ᱟᱫᱚ ᱵᱷᱤᱰᱤᱭᱳ ᱡᱟᱹᱥᱛᱤ ᱠᱟᱛᱷᱟ ᱵᱟᱝ ᱞᱟᱹᱭᱟᱹᱧ᱾